ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱜ ᱟᱹᱧ᱾ ᱟᱨ ᱱᱚᱣᱟ ᱫᱚ ᱠᱳᱱᱳ ᱵᱞᱚᱜ ᱵᱷᱤᱰᱤᱭᱳ ᱵᱟᱝ ᱠᱟᱱᱟ᱾ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱜᱮ ᱵᱩᱡᱷᱟᱹᱣ ᱫᱟᱲᱮ ᱠᱟᱜ ᱯᱮ ᱡᱮ ᱪᱮᱫ ᱞᱟᱹᱜᱤᱫ ᱵᱷᱤᱰᱤᱭᱳ ᱦᱩᱭᱩᱜ ᱞᱟᱹᱜᱤᱫ᱾ ᱦᱳᱭ, ᱱᱤᱛᱚᱜ ᱤᱧᱟᱹᱜ ᱯᱨᱮᱜᱱᱮᱱᱥᱤ ᱡᱟᱨᱱᱤ ᱨᱮᱱᱟᱜ 9 ᱪᱟᱸᱫᱚ ᱪᱟᱹᱞᱩᱜ ᱠᱟᱱᱟ᱾ ᱟᱨ ᱟᱹᱰᱤ ᱞᱚᱜᱚᱱ ᱜᱮ, ᱟᱹᱰᱤ ᱞᱚᱜᱚᱱ ᱜᱮ ᱜᱩᱰ ᱱᱤᱭᱩᱡᱽ ᱦᱤᱡᱩᱜ ᱞᱟᱹᱜᱤᱫ ᱱᱟᱜ᱾ ᱛᱚ ᱚᱱᱟ ᱞᱟᱹᱜᱤᱫ ᱜᱮ ᱥᱟᱡᱽ ᱥᱟᱯᱲᱟᱣ ᱪᱟᱹᱞᱩ ᱠᱟᱱᱟ᱾ ᱟᱨ ᱵᱟᱰᱟᱭ ᱜᱮᱭᱟ ᱯᱮ, ᱤᱧ ᱢᱟ ᱯᱨᱟᱭᱵᱷᱮᱴ ᱨᱮ ᱫᱮᱠᱷᱟᱜ ᱤᱧ, ᱛᱚ ᱚᱞᱨᱮᱰᱤ ᱰᱚᱠᱴᱚᱨ ᱞᱟᱹᱭ ᱦᱩᱭ ᱠᱟᱫᱤᱧᱟᱭ ᱰᱮᱴ ᱠᱚ, ᱟᱨ ᱚᱱᱟ ᱥᱟᱶᱛᱮ ᱢᱮᱛᱟ ᱦᱚᱸ ᱢᱮᱛᱟ ᱠᱟᱫᱤᱧᱟᱭ ᱵᱮᱜᱽ ᱠᱚ ᱨᱮᱰᱤ ᱠᱟᱛᱮ ᱜᱮ ᱫᱚᱦᱚ, ᱢᱟᱱᱮ ᱠᱤᱪᱷᱩ ᱫᱤᱱ ᱵᱷᱤᱛᱨᱤ ᱜᱮ ᱜᱩᱰ ᱱᱤᱭᱩᱡᱽ ᱦᱤᱡᱩᱜ ᱞᱟᱹᱜᱤᱫ ᱱᱟᱦᱟᱜ᱾ ᱛᱚ ᱱᱚᱣᱟ ᱢᱟ ᱟᱵᱚᱣᱟᱜ ᱛᱤᱨᱮ ᱵᱟᱹᱱᱩᱜᱼᱟ, ᱡᱚᱠᱷᱚᱱ ᱛᱚᱠᱷᱚᱱ ᱜᱮ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱡᱷᱚᱛᱚ ᱥᱟᱡᱽ ᱥᱟᱯᱲᱟᱣ ᱠᱟᱛᱮ ᱨᱮᱰᱤ ᱠᱟᱛᱮ ᱜᱮ ᱫᱚᱦᱚ ᱠᱟᱜ ᱟᱹᱧ᱾ ᱡᱚᱠᱷᱚᱱ ᱜᱮ ᱠᱤᱪᱷᱩ ᱦᱩᱭᱩᱜᱼᱟ ᱱᱟᱦᱟᱜ ᱮᱢᱟᱨᱡᱮᱱᱥᱤ, ᱡᱮᱱᱚ ᱠᱳᱱᱳ ᱚᱥᱩᱵᱤᱫᱷᱟ ᱵᱟᱝ ᱦᱩᱭᱩᱜ ᱢᱟ, ᱡᱷᱚᱛᱚ ᱠᱤᱪᱷᱩ ᱡᱮᱱᱚ ᱛᱤ ᱥᱩᱨ ᱨᱮᱜᱮ ᱧᱟᱢᱟᱹᱧ᱾ ᱚᱱᱟ ᱴᱟᱭᱤᱢ ᱨᱮ ᱡᱮᱱᱚ ᱢᱟᱱᱮ ᱯᱟᱸᱡᱟ ᱵᱟᱝ ᱦᱩᱭᱩᱜ ᱢᱟ, ᱚᱱᱟ ᱠᱷᱟᱹᱛᱤᱨ ᱛᱮ ᱡᱷᱚᱛᱚ ᱵᱮᱵᱚᱥᱛᱷᱟ ᱠᱟᱛᱮ ᱫᱚᱦᱚ ᱠᱟᱜ ᱟᱹᱧ, ᱠᱷᱟᱹᱞᱤ ᱱᱟᱣᱟ ᱯᱮᱲᱟ ᱦᱤᱡᱩᱜ ᱨᱮᱱᱟᱜ ᱜᱮ ᱛᱟᱺᱜᱤ ᱨᱮ᱾ ᱛᱚ ᱪᱚᱞᱚ ᱫᱮᱠᱷᱟᱭ ᱯᱮᱭᱟᱹᱧ ᱯᱷᱟᱴᱟᱯᱷᱟᱴ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱤᱧ ᱞᱟᱹᱜᱤᱫ ᱜᱮ ᱱᱚᱣᱟ ᱢᱤᱫᱴᱟᱝ ᱵᱮᱜᱽ ᱯᱮᱠ ᱦᱩᱭ ᱠᱟᱹᱧ, ᱟᱨ ᱱᱟᱣᱟ ᱯᱮᱲᱟ ᱞᱟᱹᱜᱤᱫ ᱫᱚ ᱟᱨ ᱢᱤᱫᱴᱟᱝ ᱟᱞᱜᱟ ᱵᱮᱜᱽ ᱯᱮᱠᱤᱝ ᱟᱠᱟᱹᱧ ᱦᱟᱸᱜ᱾ ᱚᱱᱟ ᱫᱚ ᱱᱮᱠᱥᱴ ᱵᱷᱤᱰᱤᱭᱳ ᱨᱮ ᱫᱮᱠᱷᱟ ᱯᱮᱭᱟᱹᱧ ᱦᱟᱸᱜ᱾ ᱢᱤᱫᱴᱟᱝ ᱵᱷᱤᱰᱤᱭᱳ ᱨᱮ ᱡᱩᱫᱤ ᱡᱚᱛᱚ ᱫᱮᱠᱷᱟ ᱯᱮᱭᱟᱹᱧ, ᱛᱟᱦᱚᱞᱮ ᱟᱹᱰᱤ ᱜᱟᱱ ᱥᱮᱬᱟᱜ ᱛᱤᱧᱟᱹ ᱦᱟᱸᱜ᱾ ᱟᱨ ᱱᱚᱣᱟ ᱵᱷᱤᱰᱤᱭᱳ ᱵᱮᱱᱟᱣ ᱞᱟᱹᱜᱤᱫ ᱟᱹᱰᱤ ᱫᱤᱱ ᱠᱷᱚᱱ ᱛᱟᱺᱜᱤ ᱨᱮ ᱛᱟᱦᱮᱸ ᱞᱮᱱᱟᱹᱧ᱾ ᱟᱹᱰᱤ ᱜᱟᱱ ᱦᱚᱲᱟᱜ ᱵᱷᱤᱰᱤᱭᱳ ᱠᱚᱨᱮ ᱧᱮᱞ ᱜᱤᱭᱟᱹᱧ ᱦᱚᱥᱯᱤᱴᱟᱞ ᱵᱮᱜᱽ ᱯᱮᱠᱤᱝ ᱜᱮᱭᱟ ᱠᱚ, ᱛᱚ ᱚᱱᱟ ᱧᱮᱞ ᱛᱮ ᱤᱧ ᱦᱚᱸ ᱵᱷᱟᱵᱤᱧ ᱠᱟᱥ ᱤᱧ ᱦᱚᱸ ᱱᱚᱝᱠᱟ ᱯᱮᱠ ᱠᱟᱛᱮ ᱤᱫᱤᱭᱟᱹᱧ, ᱛᱤᱥ ᱤᱧᱟᱹᱜ ᱯᱟᱹᱨᱤ ᱦᱤᱡᱩᱜᱼᱟ᱾ ᱛᱚ ᱦᱳᱭ, ᱯᱟᱹᱨᱤ ᱤᱧᱟᱹᱜ ᱦᱚᱸ ᱦᱮᱡ ᱥᱮᱴᱮᱨ ᱟᱠᱟᱱᱟ᱾ ᱛᱚ ᱪᱚᱞᱚ ᱢᱤᱫᱴᱮᱡ ᱢᱤᱫᱴᱮᱡ ᱠᱟᱛᱮ ᱫᱮᱠᱷᱟᱭ ᱯᱮᱭᱟᱹᱧ᱾ ᱤᱧ ᱡᱟᱹᱥᱛᱤ ᱪᱮᱫ ᱦᱚᱸ ᱵᱟᱝ ᱥᱟᱢᱵᱟᱣ ᱠᱟᱹᱧ, ᱟᱨ ᱚᱠᱟ ᱠᱚ ᱱᱮᱥᱮᱥᱟᱨᱤ ᱫᱚᱨᱠᱟᱨ ᱜᱮᱭᱟ ᱠᱷᱟᱹᱞᱤ ᱩᱱᱴᱩᱠᱩ ᱜᱮ ᱥᱟᱢᱵᱟᱣ ᱠᱟᱹᱧ, ᱟᱨ ᱮᱠᱥᱴᱨᱟ ᱪᱮᱫ ᱦᱚᱸ ᱵᱟᱝ ᱥᱟᱢᱵᱟᱣ ᱠᱟᱹᱧ᱾ ᱟᱨ ᱱᱮᱠᱥᱴ ᱟᱨ ᱠᱤᱪᱷᱩ ᱡᱩᱫᱤ ᱞᱟᱜᱟᱜᱼᱟ, ᱰᱚᱠᱴᱚᱨ ᱚᱠᱟ ᱠᱚ ᱨᱤᱠᱚᱢᱮᱱᱰᱟᱭ ᱱᱟᱦᱟᱜ, ᱚᱱᱟ ᱠᱚᱜᱮ ᱦᱟᱛᱟᱣᱟᱹᱧ ᱱᱟᱦᱟᱜ᱾ ᱛᱚ ᱪᱚᱞᱚ ᱫᱮᱠᱷᱟᱭ ᱯᱮᱭᱟᱹᱧ᱾ ᱛᱚ ᱱᱚᱜᱼᱚᱭ ᱯᱩᱭᱞᱩ ᱨᱮᱜᱮ ᱧᱮᱞ ᱫᱟᱲᱮᱭᱟᱜ ᱠᱟᱱᱟ ᱯᱮ ᱤᱧᱟᱹᱜ ᱨᱟᱱ ᱰᱟᱵᱵᱟ᱾ ᱱᱚᱣᱟ ᱨᱮ ᱯᱩᱨᱟᱹ ᱤᱧᱟᱹᱜ ᱨᱟᱱ ᱠᱚ ᱢᱮᱱᱟᱜ ᱛᱤᱧᱟᱹ, ᱯᱩᱨᱟᱹ ᱡᱟ ᱡᱟ ᱱᱤᱛᱚᱜ ᱨᱟᱱ ᱠᱚ ᱪᱟᱹᱞᱩᱜ ᱠᱟᱱᱟ, ᱚᱱᱟ ᱨᱮᱱᱟᱜ ᱯᱩᱨᱟᱹ ᱯᱮᱠᱮᱴ ᱴᱟᱜᱮ, ᱢᱟᱱᱮ ᱵᱚᱠᱥ ᱴᱟᱜᱮ ᱦᱟᱛᱟᱣ ᱠᱟᱹᱧ᱾ ᱟᱨ ᱱᱚᱣᱟ ᱠᱚ ᱨᱟᱱ ᱚᱱᱟ ᱴᱟᱭᱤᱢ ᱨᱮ ᱞᱟᱜᱟᱜᱼᱟ ᱥᱮ ᱵᱟᱝ ᱞᱟᱜᱟᱜᱼᱟ ᱵᱟᱝ ᱵᱟᱰᱟᱭ, ᱠᱤᱱᱛᱩ ᱱᱚᱣᱟ ᱨᱟᱱ ᱦᱚᱸ ᱤᱫᱤ ᱫᱚᱨᱠᱟᱨ᱾ ᱛᱚ ᱱᱚᱣᱟ ᱨᱟᱱ ᱯᱮᱠᱮᱴ, ᱢᱟᱱᱮ ᱵᱚᱠᱥ ᱟᱨᱠᱤ᱾ ᱟᱨ ᱱᱚᱣᱟ ᱥᱟᱶᱛᱮ ᱦᱟᱛᱟᱣ ᱠᱟᱹᱧ ᱢᱤᱫᱴᱟᱝ ᱱᱟᱹᱠᱤᱡ, ᱟᱨ ᱱᱚᱜᱼᱚᱭ ᱵᱨᱟᱥ ᱟᱨ ᱠᱚᱞᱜᱮᱴ, ᱱᱚᱣᱟ ᱢᱟ ᱡᱚᱨᱩᱨᱤ ᱜᱮᱭᱟ᱾ ᱛᱚ ᱱᱚᱣᱟ ᱡᱷᱚᱛᱚ ᱢᱟᱱᱮ ᱯᱮᱠᱤᱝ ᱠᱟᱛᱮ ᱜᱮ ᱫᱚᱦᱚ ᱠᱟᱹᱧ, ᱯᱚᱨᱮᱛᱮ ᱡᱮᱱᱚ ᱵᱟᱝ ᱚᱥᱩᱵᱤᱫᱷᱟᱜ ᱛᱤᱧ ᱢᱟ᱾ ᱟᱨ ᱚᱱᱟ ᱴᱟᱭᱤᱢ ᱨᱮ ᱞᱟᱜᱟ ᱞᱮᱠᱷᱟᱱ ᱥᱳᱱᱟ ᱟᱹᱜᱩᱭᱤᱧᱟᱭ ᱥᱮ, ᱢᱮᱱᱠᱷᱟᱱ ᱤᱧ ᱪᱟᱦᱟᱭᱤᱧ ᱡᱟᱹᱥᱛᱤ ᱩᱱᱤ ᱦᱚᱸ ᱵᱟᱝ ᱫᱟᱹᱲ ᱡᱷᱟᱯᱟ ᱦᱚᱪᱚᱭ, ᱡᱚᱛᱚ ᱡᱷᱚᱛᱚ ᱤᱧ ᱯᱮᱠᱤᱝ ᱠᱟᱛᱮ ᱜᱮ ᱱᱚᱰᱮ ᱠᱷᱚᱱ ᱜᱮ ᱤᱫᱤᱭᱤᱧ᱾ ᱟᱨ ᱱᱚᱜᱼᱚᱭ ᱱᱚᱣᱟ ᱤᱧᱟᱹᱜ ᱥᱟᱢᱟᱱ, ᱢᱟᱱᱮ ᱤᱧᱟᱹᱜ ᱢᱮᱠᱟᱯ ᱨᱮᱱᱟᱜ᱾ ᱚᱸᱰᱮ ᱢᱟ ᱟᱨ ᱵᱟᱝ ᱢᱮᱠᱟᱯ ᱫᱟᱲᱮᱭᱟᱜ ᱟᱹᱧ, ᱛᱟᱦᱚᱸ ᱡᱚᱛᱚᱴᱟ ᱱᱮᱥᱮᱥᱟᱨᱤ᱾ ᱛᱚ ᱱᱚᱜᱼᱚᱭ ᱢᱤᱫᱴᱟᱝ, ᱪᱮᱫ ᱞᱟᱹᱭ ᱜᱮᱭᱟ ᱠᱚ ᱱᱚᱣᱟ ᱫᱚ, ᱚᱱᱟ ᱴᱤᱥᱩ ᱞᱟᱹᱭ ᱜᱮᱭᱟ ᱠᱚ ᱥᱮ, ᱳᱭᱮᱴ ᱴᱤᱥᱩ ᱴᱟᱭᱤᱯ, ᱚᱱᱟ ᱴᱤᱥᱩ ᱴᱟᱭᱤᱯ, ᱟᱨ ᱢᱤᱫᱴᱟᱝ ᱯᱟᱣᱰᱟᱨ, ᱟᱨ ᱥᱟᱶᱛᱮ ᱤᱢᱯᱚᱨᱴᱮᱱᱴ ᱱᱚᱣᱟ ᱥᱮᱱᱤᱴᱟᱭᱡᱟᱨ, ᱱᱚᱣᱟ ᱥᱮᱱᱤᱴᱟᱭᱡᱟᱨ ᱦᱟᱛᱟᱣ ᱠᱟᱹᱧ᱾ ᱟᱨ ᱱᱚᱜᱼᱚᱭ ᱤᱧᱟᱹᱜ ᱵᱤᱱᱫᱤ ᱟᱨ ᱥᱤᱸᱫᱩᱨ, ᱵᱟᱝ ᱵᱟᱰᱟᱭᱤᱧ ᱞᱟᱜᱟᱣ ᱫᱟᱲᱮᱭᱟᱜ ᱥᱮ ᱵᱟᱝᱟ, ᱛᱟᱣ ᱥᱟᱢᱵᱟᱣ ᱛᱟᱨᱟ ᱠᱟᱹᱧ ᱟᱨᱠᱤ᱾ ᱟᱨ ᱱᱚᱜᱼᱚᱭ ᱯᱷᱮᱥ ᱣᱟᱥ ᱢᱤᱫᱴᱟᱝ, ᱟᱨ ᱞᱤᱯᱥᱴᱤᱠ ᱯᱷᱤᱯᱥᱴᱤᱠ ᱛᱚ ᱵᱟᱝ ᱜᱟᱱᱚᱜᱼᱟ, ᱡᱟᱥᱴ ᱞᱤᱯ ᱵᱟᱢ ᱟᱨᱠᱤ᱾ ᱟᱨ ᱥᱟᱶᱛᱮ ᱜᱟᱰᱟᱨ ᱠᱚ, ᱠᱞᱤᱯ ᱠᱚ ᱦᱟᱛᱟᱣ ᱠᱟᱹᱧ, ᱡᱩᱫᱤ ᱞᱟᱜᱟᱜ ᱠᱷᱟᱱ ᱚᱸᱰᱮ᱾ ᱛᱚ ᱚᱱᱟ ᱠᱷᱟᱹᱛᱤᱨ ᱛᱮ ᱤᱧᱟᱹᱜ ᱡᱟᱥᱴ ᱱᱩᱱᱴᱩᱠᱩ ᱜᱮ ᱦᱟᱛᱟᱣ ᱠᱟᱹᱧ᱾ ᱟᱨ ᱚᱠᱟ ᱥᱤᱪᱩᱭᱮᱥᱚᱱ ᱨᱮ ᱛᱟᱦᱮᱱᱟᱹᱧ ᱵᱟᱝ ᱛᱟᱦᱮᱱᱟᱹᱧ, ᱚᱱᱟ ᱢᱟ ᱵᱟᱝ ᱵᱟᱰᱟᱭ᱾ ᱛᱟᱦᱚᱸ ᱡᱮᱴᱩᱠᱩ ᱫᱚᱨᱠᱟᱨ, ᱵᱟᱝᱠᱷᱟᱱ, ᱢᱟᱱᱮ ᱵᱟᱝ ᱤᱫᱤ ᱞᱮᱠᱷᱟᱱ ᱵᱟᱝ, ᱚᱱᱟ ᱠᱚᱜᱮ ᱥᱟᱢᱵᱟᱣ ᱛᱟᱨᱟ ᱠᱟᱹᱧ᱾ ᱛᱚ ᱱᱚᱣᱟ ᱵᱟᱨᱭᱟ ᱵᱚᱠᱥ᱾ ᱟᱨ ᱥᱚᱵ ᱛᱷᱮᱠᱮ ᱢᱮᱱ ᱤᱢᱯᱚᱨᱴᱮᱱᱴ ᱡᱤᱱᱤᱥ ᱦᱩᱭᱩᱜ ᱠᱟᱱᱟ, ᱤᱢᱯᱚᱨᱴᱮᱱᱴ ᱱᱚᱣᱟ ᱯᱷᱟᱭᱤᱞ᱾ ᱱᱚᱣᱟ ᱯᱷᱟᱭᱤᱞ ᱵᱷᱤᱛᱤᱨ ᱨᱮᱜᱮ ᱡᱷᱚᱛᱚ ᱯᱮᱠ ᱠᱟᱛᱮ ᱜᱮ ᱫᱚᱦᱚ ᱠᱟᱹᱧ᱾ ᱡᱟ ᱡᱟ ᱨᱤᱯᱳᱨᱴ ᱠᱚ ᱢᱮᱱᱟᱜᱼᱟ, ᱡᱟ ᱨᱤᱯᱳᱨᱴ ᱠᱚ, ᱛᱟᱨᱯᱚᱨᱮ ᱚᱝᱜᱚᱱᱵᱟᱲᱤ ᱠᱟᱨᱰ, ᱛᱟᱨᱯᱚᱨ ᱱᱚᱜᱼᱚᱭ ᱯᱨᱮᱥᱠᱨᱤᱯᱥᱚᱱ, ᱨᱤᱯᱳᱨᱴ, ᱡᱟ ᱡᱟ ᱢᱮᱱᱟᱜᱼᱟ, ᱡᱷᱚᱛᱚ ᱢᱤᱫᱴᱟᱝ ᱯᱷᱟᱭᱤᱞ ᱠᱟᱛᱮ ᱫᱚᱦᱚ ᱠᱟᱹᱧ, ᱡᱟᱛᱮ ᱠᱳᱱᱳ ᱚᱥᱩᱵᱤᱫᱷᱟ ᱵᱟᱝ ᱦᱩᱭᱩᱜ ᱢᱟ, ᱚᱱᱟ ᱴᱟᱭᱤᱢ ᱨᱮ ᱡᱮᱱᱚ ᱯᱟᱱᱛᱮ ᱵᱟᱝ ᱦᱩᱭᱩᱜ ᱢᱟ, ᱡᱷᱚᱛᱚ ᱵᱮᱜᱽ ᱨᱮᱜᱮ ᱥᱟᱢᱵᱟᱣ ᱠᱟᱛᱮ ᱫᱚᱦᱚ ᱠᱟᱹᱧ᱾ ᱛᱚ ᱱᱚᱜᱼᱚᱭ, ᱟᱨ ᱱᱚᱜᱼᱚᱭ ᱵᱟᱨᱭᱟ ᱵᱮᱰᱥᱤᱴ ᱦᱟᱛᱟᱣ ᱠᱟᱹᱧ, ᱱᱚᱣᱟ ᱢᱤᱫᱴᱟᱝ ᱵᱮᱰᱥᱤᱴ ᱟᱨ ᱱᱚᱣᱟ ᱢᱤᱫᱴᱟᱝ ᱵᱮᱰᱥᱤᱴ᱾ ᱩᱭᱩ ᱞᱟᱹᱜᱤᱫ ᱡᱩᱫᱤ ᱫᱚᱨᱠᱟᱨᱚᱜ ᱜᱮᱭᱟ, ᱮᱠᱪᱩᱭᱮᱞᱤ ᱞᱟᱹᱭ ᱜᱮᱭᱟ ᱠᱚ ᱡᱮ ᱨᱟᱵᱟᱝ ᱵᱩᱡᱷᱟᱹᱜ ᱜᱮᱭᱟ, ᱟᱨ ᱮᱢᱱᱤ ᱛᱮᱢᱟ ᱨᱟᱵᱟᱝ ᱫᱤᱱ ᱥᱮᱴᱮᱨ ᱤᱫᱤ ᱠᱟᱱᱟ᱾ ᱛᱚ ᱠᱚᱢᱵᱚᱞ ᱦᱚᱸ ᱢᱤᱫᱴᱟᱝ ᱯᱟᱨᱪᱷᱟ ᱠᱟᱛᱮ ᱫᱚᱦᱚ ᱠᱟᱱᱟ ᱱᱟᱜ, ᱡᱩᱫᱤ ᱮᱢᱟᱨᱡᱮᱱᱥᱤ ᱨᱮ ᱞᱟᱜᱟᱜᱼᱟ ᱱᱟᱜ, ᱚᱱᱟ ᱫᱚ ᱥᱳᱱᱟ ᱦᱮᱡ ᱠᱟᱛᱮ ᱤᱫᱤᱭᱟᱭ ᱱᱟᱜ, ᱚᱱᱟ ᱫᱚ ᱟᱨ ᱵᱟᱝ ᱤᱫᱤ ᱤᱧ᱾ ᱱᱚᱣᱟ ᱵᱟᱨᱭᱟ ᱵᱮᱰᱥᱤᱴ ᱤᱫᱤ ᱛᱟᱨᱟᱭ ᱤᱧ ᱦᱟᱸᱜ, ᱱᱚᱣᱟ ᱢᱤᱫᱴᱟᱝ ᱵᱮᱰᱥᱤᱴ ᱟᱨ ᱱᱚᱣᱟ ᱢᱤᱫᱴᱟᱝ ᱵᱮᱰᱥᱤᱴ, ᱢᱤᱫᱴᱟᱝ ᱩᱭᱩ ᱞᱟᱹᱜᱤᱫ ᱟᱨ ᱡᱩᱫᱤ ᱟᱴᱮᱫ ᱵᱟᱲᱟ ᱞᱟᱹᱜᱤᱫ ᱡᱩᱫᱤ ᱫᱚᱨᱠᱟᱨᱚᱜᱼᱟ, ᱛᱚ ᱚᱱᱟ ᱠᱷᱟᱹᱛᱤᱨ ᱵᱟᱨᱭᱟ ᱥᱟᱢᱵᱟᱣ ᱠᱤᱧ, ᱵᱟᱥ, ᱟᱨ ᱪᱮᱫ ᱦᱚᱸ ᱵᱟᱝᱟ᱾ ᱟᱨ ᱱᱚᱜᱼᱚᱭ ᱢᱤᱫᱴᱟᱝ ᱜᱟᱢᱪᱷᱟ ᱥᱟᱢᱵᱟᱣ ᱛᱟᱨᱟ ᱠᱤᱧ, ᱢᱟᱱᱮ ᱡᱚᱫᱚ ᱵᱟᱲᱟ ᱞᱟᱹᱜᱤᱫ ᱡᱩᱫᱤ ᱞᱟᱜᱟᱜᱼᱟ, ᱛᱚ ᱚᱱᱟ ᱠᱷᱟᱹᱛᱤᱨ ᱛᱮ᱾ ᱟᱨ ᱦᱩᱭᱩᱜ ᱠᱟᱱᱟ, ᱟᱨ ᱢᱤᱫᱴᱟᱝ ᱢᱚᱡᱟ ᱦᱚᱸ ᱥᱟᱢᱵᱟᱣ ᱛᱟᱨᱟ ᱠᱤᱧ, ᱡᱩᱫᱤ ᱨᱟᱵᱟᱝ ᱵᱩᱡᱷᱟᱹᱜ ᱠᱟᱱ ᱡᱟᱹᱥᱛᱤ, ᱛᱚ ᱱᱚᱣᱟ ᱦᱚᱨᱚᱜ ᱫᱟᱲᱮᱭᱟᱹᱧ᱾ ᱟᱨ ᱤᱧ ᱢᱟ ᱱᱤᱛᱚᱜ ᱠᱷᱚᱱ ᱵᱟᱝ ᱞᱟᱹᱭ ᱫᱟᱲᱮᱭᱟᱜ ᱠᱟᱹᱱᱟᱹᱧ ᱥᱮ ᱱᱚᱨᱢᱟᱞ ᱦᱩᱭᱩᱜ ᱛᱤᱧᱟᱹ ᱥᱮ ᱥᱤᱡᱟᱨ᱾ ᱛᱚ ᱟᱸᱡᱚᱢ ᱟᱠᱟᱫᱟᱹᱧ ᱥᱤᱡᱟᱨ ᱯᱚᱨᱮ ᱛᱮ ᱱᱟᱠᱤ ᱟᱹᱰᱤ ᱜᱟᱱ ᱢᱟᱱᱮ ᱨᱟᱵᱟᱝ ᱵᱩᱡᱷᱟᱹᱜ ᱜᱮᱭᱟ᱾ ᱛᱚ ᱚᱱᱟ ᱠᱷᱟᱹᱛᱤᱨ ᱛᱮ ᱥᱟᱢᱵᱟᱣ ᱛᱮ ᱥᱟᱢᱵᱟᱣ ᱛᱟᱨᱟ ᱠᱟᱹᱧ, ᱵᱟᱝ ᱵᱟᱰᱟᱭᱟᱹᱧ ᱡᱮ ᱤᱭᱩᱡᱽ ᱦᱩᱭᱩᱜᱼᱟ ᱥᱮ ᱵᱟᱝ᱾ ᱟᱨ ᱤᱧ ᱞᱟᱹᱜᱤᱫ ᱱᱚᱣᱟ ᱢᱤᱫᱴᱟᱝ ᱱᱚᱜᱼᱚᱭ ᱵᱟᱨᱭᱟ, ᱟᱨ ᱱᱚᱜᱼᱚᱭ ᱯᱮᱭᱟ, ᱯᱮᱭᱟ, ᱟᱨ ᱱᱚᱜᱼᱚᱭ ᱯᱩᱱᱭᱟ, ᱯᱩᱱᱭᱟ ᱱᱟᱭᱴᱤ ᱦᱟᱛᱟᱣ ᱛᱟᱨᱟ ᱟᱠᱟᱫᱟᱹᱧ᱾ ᱟᱨ ᱱᱚᱣᱟ ᱵᱟᱨᱭᱟ ᱱᱟᱭᱴᱤ ᱫᱚ ᱢᱟᱨᱮ ᱱᱟᱭᱴᱤ ᱠᱟᱱᱟ, ᱢᱟᱱᱮ ᱮᱠᱫᱚᱢ ᱢᱟᱨᱮ ᱜᱮᱭᱟ᱾ ᱱᱚᱣᱟ ᱫᱚ ᱤᱭᱩᱡᱽ ᱦᱩᱭ ᱠᱟᱹᱧ ᱚᱞᱨᱮᱰᱤ᱾ ᱱᱚᱣᱟ ᱵᱟᱨᱭᱟ ᱫᱚ ᱢᱟᱨᱮ ᱜᱮᱭᱟ, ᱟᱨ ᱱᱚᱣᱟ ᱵᱟᱨᱭᱟ ᱫᱚ ᱱᱟᱣᱟᱱᱟᱜ, ᱱᱤᱭᱟᱹ ᱵᱟᱨ ᱢᱟ ᱟᱹᱜᱩ ᱛᱟᱨᱟ ᱟᱠᱟᱫᱤᱧᱟ᱾ ᱟᱨ ᱱᱚᱣᱟ ᱵᱟᱨᱭᱟ ᱫᱚ ᱟᱹᱰᱤ ᱪᱚᱨᱚᱠ, ᱢᱟᱱᱮ ᱢᱮᱴᱟᱨᱱᱤᱴᱤ ᱱᱟᱭᱴᱤ ᱠᱟᱱᱟ ᱟᱨᱠᱤ᱾ ᱱᱚᱣᱟ ᱫᱚ ᱥᱟᱢᱟᱝ ᱥᱮᱱ ᱟᱹᱰᱤ ᱪᱚᱨᱚᱠ ᱡᱤᱯ ᱢᱮᱱᱟᱜᱼᱟ, ᱛᱚ ᱱᱚᱣᱟ ᱟᱹᱰᱤ ᱠᱟᱹᱢᱤ ᱨᱮ ᱦᱤᱡᱩᱜᱼᱟ᱾ ᱱᱚᱣᱟ ᱵᱟᱨᱭᱟ ᱱᱟᱣᱟᱱᱟᱜ ᱟᱨ ᱱᱚᱣᱟ ᱵᱟᱨᱭᱟ ᱫᱚ ᱢᱟᱨᱮᱱᱟᱜ᱾ ᱯᱩᱱᱭᱟ ᱦᱟᱛᱟᱣ ᱠᱟᱹᱧ ᱱᱟᱭᱴᱤ᱾ ᱟᱨ ᱪᱮᱫ ᱦᱟᱛᱟᱣ ᱠᱟᱹᱧ? ᱟᱨ ᱢᱤᱫᱴᱟᱝ ᱱᱚᱜᱼᱚᱭ ᱴᱩᱯᱤ ᱞᱮᱠᱟᱱᱟᱜ ᱦᱟᱛᱟᱣ ᱠᱟᱹᱧ, ᱢᱟᱱᱮ ᱠᱚᱵᱷᱟᱨ ᱞᱟᱹᱜᱤᱫ ᱟᱨᱠᱤ, ᱡᱩᱫᱤ ᱫᱚᱢᱮ ᱨᱟᱵᱟᱝ ᱵᱩᱡᱷᱟᱹᱜ ᱠᱷᱟᱱ, ᱡᱩᱫᱤ ᱠᱟᱹᱢᱤ ᱨᱮ ᱦᱤᱡᱩᱜᱼᱟ, ᱛᱚ ᱚᱱᱟ ᱠᱷᱟᱹᱛᱤᱨ ᱛᱮ ᱱᱚᱜᱼᱚᱭ ᱞᱟᱜᱟ ᱤᱫᱤ ᱛᱟᱨᱟᱭᱮᱫ ᱟᱹᱧ ᱦᱟᱸᱜ᱾ ᱟᱨ ᱦᱩᱭᱩᱜ ᱠᱟᱱᱟ ᱥᱟᱹᱲᱤ, ᱱᱚᱜᱼᱚᱭ ᱢᱤᱫᱴᱟᱝ ᱥᱟᱹᱲᱤ, ᱱᱚᱜᱼᱚᱭ ᱵᱟᱨᱭᱟ ᱥᱩᱛᱤ ᱨᱮᱱᱟᱜ ᱪᱷᱟᱯᱟ ᱥᱟᱹᱲᱤ ᱮᱠᱫᱚᱢ, ᱢᱟᱱᱮ ᱱᱚᱣᱟ ᱫᱚ ᱮᱠᱫᱚᱢ ᱫᱚᱢᱮ ᱤᱭᱩᱡᱽ ᱤᱭᱩᱡᱽ ᱛᱮ ᱮᱠᱫᱚᱢ ᱢᱟᱨᱮ ᱵᱟᱞᱟ, ᱢᱟᱱᱮ ᱮᱠᱫᱚᱢ ᱱᱚᱨᱚᱢ ᱪᱟᱵᱟ ᱟᱠᱟᱱᱟ ᱟᱨᱠᱤ᱾ ᱛᱚ ᱱᱚᱣᱟ ᱱᱚᱨᱚᱢ ᱵᱟᱞᱟ ᱜᱮ ᱤᱫᱤᱭᱮᱫ ᱟᱹᱧ ᱦᱟᱸᱜ ᱱᱚᱣᱟ ᱵᱟᱨᱭᱟ᱾ ᱟᱨᱚ ᱢᱮᱱᱟᱜᱼᱟ, ᱥᱟᱯᱷᱟ ᱠᱟᱛᱮ ᱫᱚᱦᱚ ᱠᱟᱹᱧ ᱱᱟ ᱥᱟᱛᱴᱤ ᱟᱴᱴᱤ, ᱡᱩᱫᱤ ᱚᱱᱟ ᱠᱚ ᱞᱟᱜᱟᱜᱼᱟ ᱱᱟᱦᱟᱜ, ᱚᱱᱟ ᱥᱳᱱᱟ ᱦᱮᱡ ᱠᱟᱛᱮ ᱤᱫᱤᱭᱟᱭ ᱱᱟᱦᱟᱜ᱾ ᱟᱨ ᱱᱚᱣᱟ ᱵᱟᱨᱭᱟ ᱤᱫᱤ ᱛᱟᱨᱟᱭᱮᱫ ᱟᱹᱧ ᱱᱟᱦᱟᱜ ᱥᱟᱶᱛᱮ᱾ ᱟᱨ ᱢᱟ ᱪᱮᱫ ᱠᱚ ᱵᱟᱝ ᱴᱷᱤᱠᱟᱹᱭᱮᱫ ᱟᱹᱧ ᱱᱟᱦᱟᱜ, ᱟᱨ ᱪᱮᱫ ᱠᱚ ᱞᱟᱜᱟᱜᱼᱟ ᱵᱟᱝ ᱞᱟᱜᱟᱜᱼᱟ, ᱚᱱᱟ ᱡᱩᱫᱤ ᱮᱢᱟᱨᱡᱮᱱᱥᱤ ᱨᱮ ᱞᱟᱜᱟᱜᱼᱟ ᱛᱚᱠᱷᱚᱱ ᱠᱤᱨᱤᱧ ᱦᱩᱭᱩᱜᱼᱟ, ᱵᱟᱦᱟᱨ ᱠᱷᱚᱱ ᱤᱫᱤ ᱦᱩᱭᱩᱜᱼᱟ, ᱵᱟᱝᱠᱷᱟᱱ ᱚᱲᱟᱜ ᱠᱷᱚᱱ ᱤᱫᱤ ᱦᱩᱭᱩᱜᱼᱟ᱾ ᱱᱤᱛᱚᱜ ᱟᱯᱟᱛᱚᱛᱚ ᱵᱟᱥ ᱱᱩᱱᱴᱩᱠᱩ ᱜᱮ ᱤᱧ ᱥᱟᱢᱵᱟᱣ ᱠᱟᱹᱧ, ᱟᱨ ᱪᱮᱫ ᱫᱚ ᱵᱟᱝ ᱥᱟᱢᱵᱟᱣ ᱠᱟᱹᱧ᱾ ᱱᱚᱣᱟ ᱜᱮ ᱛᱟᱦᱮᱸ ᱞᱮᱱᱟ ᱤᱧᱟᱹᱜ ᱦᱚᱥᱯᱤᱴᱟᱞ ᱵᱮᱠ ᱯᱮᱠ, ᱦᱩᱰᱤᱧ ᱥᱟ ᱵᱷᱤᱰᱤᱭᱳ ᱨᱮ ᱥᱮᱭᱟᱨ ᱠᱮᱫ ᱯᱮᱭᱟᱹᱧ᱾ ᱟᱨ ᱡᱟᱦᱟᱱᱟᱜ ᱡᱩᱫᱤ ᱞᱟᱜᱟᱜᱼᱟ ᱪᱮᱫ ᱠᱚ, ᱚᱱᱟ ᱠᱚ ᱯᱚᱨᱮᱛᱮ ᱧᱮᱞ ᱦᱩᱭᱩᱜᱼᱟ ᱱᱟᱦᱟᱜ᱾ ᱛᱚ ᱢᱟᱥᱴ ᱡᱮᱜᱩᱞᱳ ᱵᱟᱝ ᱥᱟᱢᱵᱟᱣ ᱞᱮᱠᱷᱟᱱ ᱵᱟᱝ, ᱚᱱᱟ ᱠᱚᱜᱮ ᱥᱟᱢᱵᱟᱣ ᱠᱟᱹᱧ ᱱᱟᱦᱟᱜ᱾ ᱛᱚ ᱪᱚᱞᱚ, ᱱᱚᱣᱟ ᱜᱮ ᱛᱟᱦᱮᱸ ᱞᱮᱱᱟ ᱦᱩᱰᱤᱧ ᱥᱟ ᱵᱷᱤᱰᱤᱭᱳ᱾ ᱟᱨ ᱟᱹᱰᱤ ᱨᱟᱹᱥᱠᱟᱹ ᱨᱮ ᱢᱮᱱᱟᱹᱧ, ᱠᱟᱨᱚᱱ ᱰᱮᱴ ᱥᱮᱴᱮᱨ ᱤᱫᱤ ᱠᱟᱱᱟ ᱱᱟᱦᱟᱜ, ᱟᱨ ᱚᱞᱨᱮᱰᱤ ᱰᱚᱠᱴᱚᱨ ᱰᱮᱴ ᱦᱚᱸ ᱮᱢ ᱦᱩᱭ ᱠᱟᱫᱤᱧᱟ᱾ ᱛᱚ ᱴᱷᱤᱠ ᱜᱮᱭᱟ, ᱜᱩᱰ ᱱᱤᱭᱩᱡᱽ ᱦᱮᱡ ᱞᱮᱠᱷᱟᱱ ᱢᱟ ᱚᱱᱟ ᱢᱟ ᱵᱟᱰᱟᱭ ᱧᱟᱢ ᱯᱮ ᱱᱟᱦᱟᱜ, ᱟᱯᱮ ᱵᱟᱝ ᱞᱟᱹᱭ ᱠᱟᱛᱮ ᱚᱠᱟᱨᱮ ᱪᱟᱞᱟᱜ ᱤᱧ ᱱᱟᱦᱟᱜ, ᱟᱯᱮ ᱥᱟᱞᱟᱜ ᱢᱟ ᱟᱯᱰᱮᱴ ᱨᱮ ᱛᱟᱦᱮᱱᱟᱹᱧ᱾ ᱦᱚᱭᱛᱳ ᱠᱟᱹᱴᱤᱡ ᱞᱮᱴ ᱦᱩᱭ ᱫᱟᱲᱮᱭᱟᱜᱼᱟ, ᱠᱤᱱᱛᱩ ᱡᱟᱹᱥᱛᱤ ᱵᱟᱹᱞᱤᱧ ᱞᱮᱴ ᱟᱹᱞᱤᱧ ᱦᱟᱸᱜ, ᱢᱟᱱᱮ ᱥᱤᱪᱩᱭᱮᱥᱚᱱ ᱧᱮᱞ ᱠᱟᱛᱮ ᱟᱯᱰᱮᱴ ᱧᱟᱢ ᱟᱯᱮ ᱱᱟᱦᱟᱜ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱟᱹᱞᱤᱧ ᱦᱟᱸᱜ᱾ ᱟᱨ ᱦᱳᱭ, ᱠᱷᱟᱹᱞᱤ ᱤᱧᱟᱹᱜ ᱵᱮᱠ ᱯᱮᱠ ᱫᱚ ᱵᱟᱝ ᱠᱚᱨᱟᱣ ᱠᱟᱹᱧ, ᱢᱟᱱᱮ ᱱᱟᱣᱟ ᱯᱮᱲᱟ ᱞᱟᱹᱜᱤᱫ ᱫᱚ ᱵᱮᱠ ᱯᱮᱠᱤᱝ ᱟᱠᱟᱹᱧ᱾ ᱚᱱᱟ ᱨᱮᱱᱟᱜ ᱵᱷᱤᱰᱤᱭᱳ ᱫᱚ ᱱᱮᱠᱥᱴ ᱵᱷᱤᱰᱤᱭᱳ ᱨᱮ ᱫᱮᱠᱷᱟᱭ ᱯᱮ ᱤᱧ ᱦᱟᱸᱜ᱾ ᱚᱱᱟ ᱦᱩᱰᱤᱧ ᱥᱟ ᱵᱷᱤᱰᱤᱭᱳ ᱠᱟᱛᱮ ᱟᱲᱟᱜ ᱤᱧ ᱦᱟᱸᱜ, ᱱᱚᱣᱟ ᱥᱟᱞᱟᱜ ᱫᱚ ᱵᱟᱝ ᱮᱰ ᱤᱧ, ᱵᱟᱝᱠᱷᱟᱱ ᱟᱹᱰᱤ ᱥᱮᱬᱟᱜᱼᱟ ᱱᱟᱦᱟᱜ᱾ ᱛᱚ ᱪᱚᱞᱚ, ᱱᱚᱣᱟ ᱵᱷᱤᱰᱤᱭᱳ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱟᱨ ᱡᱩᱫᱤ ᱟᱯᱮ ᱥᱟᱡᱮᱥᱚᱱ ᱨᱮ ᱞᱟᱹᱭ ᱫᱟᱲᱮᱭᱟᱜ ᱯᱮ ᱡᱮ ᱟᱨ ᱪᱮᱫ ᱪᱮᱫ ᱤᱫᱤ ᱞᱮᱠᱷᱟᱱ ᱵᱮᱥ, ᱛᱚ ᱟᱯᱮ ᱞᱟᱹᱭ ᱫᱟᱲᱮᱭᱟᱜ ᱯᱮ, ᱛᱚ ᱟᱹᱞᱤᱧ ᱥᱟᱢᱵᱟᱭᱟᱞᱤᱧ ᱦᱟᱸᱜ᱾ ᱪᱚᱞᱚ, ᱴᱟᱴᱟ, ᱵᱟᱭ ᱵᱟᱭ᱾